Hi friends, good afternoon everyone and welcome to the channel LS Hirla Vlog. Once again, I would like to welcome you to my channel, and I have come here, which the football tournament is going on here in Majkhali. So I'm gonna show you the game which is going on. ᱛᱚ ᱜᱟᱛᱮ ᱠᱚ, ᱱᱚᱣᱟ ᱛᱤᱠᱤᱱ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱡᱚᱦᱟᱨ᱾ ᱟᱥᱚᱜ ᱠᱟᱹᱱᱟᱹᱧ ᱯᱟᱥᱮᱡ ᱱᱟᱯᱟᱭ ᱜᱮᱭᱟᱯᱮ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱢᱤᱫ ᱡᱟᱭᱜᱟᱧ ᱦᱮᱡ ᱟᱠᱟᱱᱟ, ᱢᱟᱡᱽᱠᱷᱤᱞᱤ ᱟᱛᱳ ᱨᱮ, ᱚᱠᱟᱴᱟᱜ ᱫᱚ ᱢᱤᱫᱴᱮᱱ ᱢᱮᱢᱳᱨᱤᱭᱟᱞ ᱴᱨᱚᱯᱷᱤ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ ᱟᱨ ᱚᱸᱰᱮ ᱜᱤᱧ ᱦᱮᱡ ᱥᱮᱴᱮᱨ ᱠᱟᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱚᱸᱰᱮ ᱪᱮᱫ ᱠᱚ, ᱚᱱᱟ ᱠᱷᱮᱞᱳᱰ ᱠᱚᱧ ᱧᱮᱞ ᱦᱚᱪᱚ ᱵᱚᱱᱟ ᱦᱟᱸᱜ᱾ ᱚᱱᱟ ᱫᱚ ᱠᱚᱱᱴᱤᱱᱤᱭᱩ ᱜᱮ ᱪᱟᱞᱟᱜ ᱠᱟᱱᱟ᱾ ᱟᱨ ᱤᱧ ᱫᱚ ᱱᱚᱜᱼᱚᱭ ᱱᱤᱛ ᱜᱤᱧ ᱥᱮᱴᱮᱨᱚᱜ ᱠᱟᱱᱟ, ᱢᱤᱫ ᱜᱷᱟᱹᱲᱤᱡ ᱛᱟᱭᱚᱢ ᱠᱷᱟᱱ ᱜᱤᱧ ᱮᱱᱴᱨᱤᱭᱮᱫᱟ ᱱᱟᱦᱟᱜ ᱯᱷᱤᱞᱰ ᱛᱮ, ᱟᱨ ᱢᱤᱫ ᱜᱷᱟᱹᱲᱤᱡ ᱛᱟᱭᱚᱢ ᱠᱷᱟᱱ ᱜᱤᱧ ᱧᱮᱞ ᱦᱚᱪᱚ ᱵᱚᱱᱟ ᱱᱟᱦᱟᱜ᱾ ᱛᱚᱵᱮ ᱜᱟᱛᱮ ᱠᱚ, ᱯᱷᱟᱭᱱᱟᱞᱤ ᱱᱚᱣᱟ ᱴᱚᱴᱷᱟ ᱛᱮᱧ ᱦᱮᱡ ᱥᱩᱨ ᱮᱱᱟ᱾ ᱟᱨ ᱱᱚᱰᱮ ᱚᱠᱟᱴᱟᱜ ᱤᱧ ᱞᱟᱹᱭᱟᱫ ᱵᱚᱱ ᱛᱟᱦᱮᱸ ᱠᱟᱱ, ᱞᱮᱴ ᱥᱟᱢ ᱢᱟᱨᱟᱱᱰᱤ ᱢᱮᱢᱳᱨᱤᱭᱟᱞ ᱯᱷᱩᱴᱵᱚᱞ ᱴᱩᱨᱱᱟᱢᱮᱱᱴ, ᱛᱮᱦᱮᱧ ᱚᱠᱟ ᱫᱚ ᱢᱟᱡᱽᱠᱷᱤᱞᱤ ᱯᱞᱮ ᱜᱨᱟᱣᱩᱱᱰ ᱠᱚ ᱚᱨᱜᱟᱱᱟᱭᱤᱡᱽ ᱠᱟᱜᱼᱟ᱾ ᱱᱚᱰᱮ ᱨᱤᱥᱮᱱᱴᱞᱤ ᱱᱤᱛ ᱜᱮ ᱤᱧ ᱦᱮᱡ ᱥᱮᱴᱮᱨ ᱠᱟᱱᱟ᱾ ᱟᱨ ᱱᱚᱰᱮ ᱵᱚᱱ ᱧᱮᱞ ᱮᱫᱟ, ᱩᱱᱤ ᱧᱩᱛᱩᱢ ᱛᱮ ᱱᱚᱣᱟ ᱯᱤᱸᱰ ᱠᱚ ᱵᱮᱱᱟᱣ ᱠᱟᱜᱼᱟ᱾ ᱱᱩᱭ ᱜᱮ ᱛᱟᱦᱮᱸ ᱠᱟᱱᱟ ᱞᱮᱴ ᱥᱚᱧᱡᱚᱭ ᱥᱟᱢ ᱢᱟᱨᱟᱱᱰᱤ᱾ ᱟᱨ ᱱᱩᱭᱟᱜ ᱧᱩᱛᱩᱢ ᱫᱤᱥᱟᱹᱭ ᱞᱟᱹᱜᱤᱫ ᱛᱮᱜᱮ ᱛᱮᱦᱮᱧᱟᱜ ᱱᱚᱣᱟ ᱯᱷᱩᱴᱵᱚᱞ ᱠᱷᱮᱞᱟ ᱠᱚ ᱚᱨᱟᱢ ᱟᱠᱟᱫ᱾ ᱟᱫᱚ ᱯᱷᱩᱴᱵᱚᱞ ᱠᱷᱮᱞᱟ ᱫᱚ ᱪᱟᱞᱟᱜ ᱠᱟᱱᱟ, ᱢᱤᱫ ᱜᱷᱟᱹᱲᱤᱡ ᱛᱟᱭᱚᱢ ᱠᱷᱟᱱᱤᱧ ᱧᱮᱞ ᱦᱚᱪᱚ ᱵᱚᱱᱟ ᱱᱟᱦᱟᱜ᱾ ᱟᱫᱚ ᱦᱚᱸᱜᱼᱚᱭ ᱱᱚᱰᱮ ᱚᱱᱟ ᱯᱤᱸᱰ ᱤᱧ ᱧᱮᱞ ᱦᱚᱪᱚ ᱵᱚᱱᱟ᱾ ᱛᱚ ᱱᱤᱛ ᱫᱷᱟᱹᱵᱤᱡ ᱛᱮ ᱠᱚᱢᱤᱴᱤᱭᱟᱜ ᱥᱴᱮᱡᱽ ᱛᱮᱦᱚᱸ ᱵᱟᱹᱧ ᱥᱮᱱ ᱥᱮᱴᱮᱨ ᱠᱟᱱᱟ, ᱟᱨ ᱤᱧ ᱧᱮᱞ ᱦᱚᱪᱚ ᱵᱚᱱᱟ᱾ এই যে লেখা আছে মানুষের। আজকের মেন উদ্দেশ্যই যেটা, এই যে ᱛᱚ ᱜᱟᱛᱮ ᱠᱚ, ᱱᱤᱛᱚᱜ ᱥᱮᱢᱤ ᱯᱷᱟᱭᱱᱟᱞ ᱨᱮᱭᱟᱜ ᱯᱟᱹᱦᱤᱞ ᱠᱷᱮᱞᱟ ᱦᱩᱭᱩᱜᱼᱟ᱾ ᱟᱨ ᱱᱚᱜᱼᱚᱭ ᱵᱟᱱᱟᱨ ᱴᱤᱢ ᱨᱮᱱ ᱯᱞᱮᱭᱟᱨᱥ ᱠᱚ ᱮᱱᱴᱨᱤ ᱠᱮᱫᱟ ᱠᱚ, ᱵᱷᱤᱛᱨᱤ ᱛᱮᱠᱚ ᱵᱚᱞᱚᱭᱮᱱᱟ, ᱵᱚᱞ ᱜᱟᱹᱰᱤ ᱵᱷᱤᱛᱨᱤ ᱛᱮ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱱᱩᱠᱩ ᱛᱟᱞᱟᱨᱮ ᱟᱹᱰᱤ ᱜᱷᱟᱴᱟ ᱢᱩᱨᱜᱤ ᱠᱷᱮᱞᱟ ᱦᱩᱭᱩᱜᱼᱟ, ᱥᱮᱢᱤ ᱯᱷᱟᱭᱱᱟᱞ ᱨᱮᱭᱟᱜ ᱯᱟᱹᱦᱤᱞ ᱠᱷᱮᱞᱟ᱾ ᱱᱩᱠᱩ ᱢᱟᱦᱟᱥᱚᱭ, ᱱᱩᱠᱩ ᱠᱟᱱ ᱜᱮᱭᱟ ᱠᱚ ᱢᱟᱦᱟᱥᱚᱭ ᱫᱚ ᱱᱚᱣᱟ ᱠᱷᱮᱞᱟ ᱠᱚ ᱟᱹᱭᱩᱨ ᱞᱟᱹᱜᱤᱫ᱾ ᱛᱚ ᱜᱟᱛᱮ ᱠᱚ, ᱱᱚᱜᱼᱚᱭ ᱵᱚᱱ ᱧᱮᱞᱮᱫ ᱠᱟᱱ ᱱᱚᱣᱟ ᱠᱷᱮᱞᱟ ᱫᱚ ᱪᱟᱞᱟᱜ ᱠᱟᱱᱟ ᱥᱮᱢᱤ ᱯᱷᱟᱭᱱᱟᱞ ᱨᱮᱭᱟᱜ ᱯᱟᱹᱦᱤᱞ ᱠᱷᱮᱞᱟ᱾ ᱟᱨ ᱱᱚᱣᱟ ᱫᱚ ᱵᱟᱱᱟᱨ ᱫᱚᱞ ᱨᱮᱱ ᱜᱮ ᱵᱮᱝᱜᱚᱞ ᱴᱤᱢ ᱠᱟᱱᱟ ᱠᱚ᱾ ᱟᱨ ᱱᱩᱠᱩ ᱛᱟᱞᱟᱨᱮ ᱟᱹᱰᱤ ᱜᱷᱟᱴᱟ ᱢᱩᱨᱜᱤ ᱠᱷᱮᱞᱟ ᱪᱟᱞᱟᱜ ᱠᱟᱱᱟ᱾ ᱮᱱᱛᱮ ᱪᱮᱫᱟᱜ ᱱᱚᱣᱟ ᱫᱚ ᱥᱮᱢᱤ ᱯᱷᱟᱭᱱᱟᱞ ᱠᱟᱱᱟ, ᱵᱟᱱᱟᱨ ᱫᱚᱞ ᱨᱮᱱ ᱠᱷᱮᱞᱳᱰᱤᱭᱟᱹ ᱠᱚᱠᱚ ᱠᱩᱨᱩᱢᱩᱴᱩᱭᱟ ᱯᱷᱟᱭᱱᱟᱞ ᱨᱮ ᱮᱱᱴᱨᱤ ᱞᱟᱹᱜᱤᱫ ᱛᱮ᱾ ᱟᱨ ᱚᱱᱟ ᱠᱷᱟᱱ ᱛᱮᱜᱮ ᱟᱹᱰᱤ ᱛᱳᱲᱡᱳᱲ ᱞᱟᱜᱟᱣ ᱠᱟᱛᱮ ᱥᱮ ᱟᱹᱰᱤ ᱠᱩᱨᱩᱢᱩᱴᱩ ᱞᱟᱜᱟᱣ ᱠᱟᱛᱮ ᱠᱚ ᱠᱷᱮᱞᱟ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱧᱮᱧᱮᱞᱤᱭᱟᱹ ᱠᱚᱦᱚᱸ, ᱦᱮᱸ, ᱧᱮᱧᱮᱞᱤᱭᱟᱹ ᱠᱚᱦᱚᱸ ᱟᱹᱰᱤ ᱟᱸᱴ ᱜᱮᱠᱚ ᱡᱟᱣᱨᱟ ᱠᱟᱱᱟ᱾ ᱪᱚᱠᱞᱮᱴ ᱮᱢ ᱡᱚᱢᱟ? ᱛᱚ ᱜᱟᱛᱮ ᱠᱚ, ᱛᱮᱦᱮᱧᱟᱜ ᱱᱚᱣᱟ ᱢᱟᱡᱽᱠᱷᱤᱞᱤ ᱨᱮᱭᱟᱜ ᱞᱮᱴ ᱥᱚᱧᱡᱚᱭ ᱢᱟᱨᱟᱱᱰᱤ ᱯᱷᱩᱴᱵᱚᱞ ᱴᱩᱨᱱᱟᱢᱮᱱᱴ ᱨᱮ ᱚᱱᱠᱟ ᱜᱚᱜᱚ ᱠᱚᱦᱚᱸ ᱧᱮᱞ ᱞᱟᱹᱜᱤᱫ ᱛᱮ ᱦᱤᱸᱥ ᱠᱚ ᱦᱟᱛᱟᱣ ᱠᱟᱜᱼᱟ᱾ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧ ᱱᱚᱣᱟ ᱢᱤᱫ ᱠᱚᱱᱟ ᱨᱮᱠᱚ ᱫᱩᱲᱩᱵ ᱦᱟᱹᱯᱤᱣ ᱠᱟᱱᱟ᱾ ᱟᱨ ᱯᱟᱥᱮᱡ ᱟᱹᱰᱤ ᱤᱱᱴᱟᱨᱮᱥᱴ ᱛᱮ ᱛᱮᱦᱮᱧᱟᱜ ᱠᱟᱹᱢᱤ ᱠᱟᱹᱥᱱᱤ ᱵᱟᱹᱜᱤ ᱠᱟᱛᱮ ᱛᱮᱦᱮᱧ ᱱᱚᱰᱮ ᱠᱚ ᱦᱮᱡ ᱦᱟᱹᱡᱤᱨ ᱠᱟᱱᱟ ᱯᱷᱩᱴᱵᱚᱞ ᱠᱷᱮᱞᱟ ᱧᱮᱞ ᱞᱟᱹᱜᱤᱫ ᱛᱮ᱾ ᱮᱱᱛᱮ ᱪᱮᱫᱟᱜ ᱢᱮᱱ ᱜᱮᱭᱟ ᱵᱚᱱ ᱱᱤᱭᱟᱹ ᱵᱚᱪᱷᱚᱨ ᱨᱮᱭᱟᱜ ᱫᱚ ᱯᱟᱥᱮᱡ ᱱᱚᱣᱟ ᱠᱟᱱ ᱜᱮᱭᱟ ᱢᱩᱪᱟᱹᱫ ᱩᱛᱟᱹᱨ ᱯᱷᱩᱴᱵᱚᱞ ᱠᱷᱮᱞᱟ᱾ ᱠᱚᱢᱮᱱᱴ ᱵᱟᱲᱟᱣᱟᱹᱧ ᱢᱮ ᱮᱱᱛᱮ᱾ ᱳ, ᱦᱮᱡ ᱠᱟᱱᱟ ᱵᱮᱱ? ᱦᱟᱱᱮ, ᱦᱳᱭ᱾ ᱛᱚ ᱜᱟᱛᱮ ᱠᱚ, ᱚᱱᱠᱟ ᱛᱤᱱᱟᱹᱜ ᱦᱚᱲᱟᱜ ᱫᱚᱧ ᱮᱢᱟ ᱯᱮᱭᱟ, ᱟᱹᱰᱤ ᱢᱩᱥᱠᱤᱞ ᱜᱮ᱾ ᱦᱳᱭ, ᱦᱳᱭ ᱵᱟᱹᱵᱩ, ᱦᱳᱭ, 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 ᱦᱳᱭ᱾ ᱡᱤᱨᱟᱹ, ᱡᱤᱨᱟᱹ ᱱᱟ᱾ ᱛᱚᱵᱮ ᱱᱟ᱾ ᱠᱷᱮᱞᱟ শেষ। ᱳᱭᱮᱞᱠᱟᱢ᱾ খেলার ফলাফল সোহেল এফসি 0, নর্থ বেঙ্গল সুপারস্টার ক্লাব 0। এখন হয়তো ট্রাইব্রেকার বিকারের মাধ্যমে এলএস হিরলা ব্লগ, এলএস হিরলা, এলএস হিরলা, HIRLA, Hirla. সেটাই দেখার বিষয়। এই জায়গায় ইউটিউবের এটা আছে, আছে। কিন্তু লোগোটা কি হয়ে গেছে? ও, পাইছেন? ওই, ওই বেটি, ওই বেটি। ᱚᱱᱮ ᱵᱤᱴᱤ, ᱟᱯᱮ ᱯᱮ ᱡᱚᱢ ᱜᱮᱭᱟ ᱪᱚᱠᱞᱮᱴ? ᱪᱚᱠᱞᱮᱴ ᱯᱮ ᱡᱚᱢ ᱜᱮᱭᱟ? ᱞᱤᱯᱥᱴᱤᱠ ᱠᱚ ᱵᱟᱹᱲᱤᱡᱚᱜ ᱛᱟᱯᱮᱭᱟ ᱟᱨ᱾ ᱱᱚᱣᱟ ᱪᱤᱠᱟ ᱵᱟᱝ ᱵᱟᱹᱲᱤᱡ ᱜᱮᱭᱟ? ᱢᱚᱡᱽ ᱛᱮ ᱡᱚᱢ ᱯᱮ, ᱦᱮᱸ, ᱵᱟᱠᱷᱟᱡ ᱞᱤᱯᱥᱴᱤᱠ ᱵᱟᱹᱲᱤᱡ ᱞᱮᱱ ᱛᱟᱯᱮ ᱠᱷᱟᱡ ᱟᱨᱦᱚᱸ ᱚᱲᱟᱜ ᱛᱮ ᱪᱟᱞᱟᱣ ᱦᱩᱭᱩᱜᱼᱟ ᱞᱟᱜᱟᱣ ᱞᱟᱹᱜᱤᱫ᱾ ᱥᱮ ᱯᱮ ᱟᱹᱜᱩ ᱛᱚᱨᱟ ᱟᱠᱟᱫ ᱯᱮ ᱥᱮ, ᱦᱮᱸ? ᱦᱳᱭ᱾ ᱚᱠᱚᱭ ᱠᱚᱧ ᱮᱢᱟ ᱯᱮᱭᱟ ᱟᱫᱚ, ᱟᱫᱚᱢ ᱦᱚᱲ ᱢᱟ ᱟᱹᱰᱤ ᱥᱟᱺᱜᱤᱧ ᱥᱟᱺᱜᱤᱧ ᱛᱮ, ᱡᱚᱛᱚ ᱦᱚᱲ᱾ ᱵᱟᱝ, ᱵᱟᱝ, ᱡᱚᱛᱚ ᱚᱱᱠᱟ ᱫᱚ ᱵᱟᱝ, ᱦᱳᱭ᱾ ᱛᱚ ᱜᱟᱛᱮ ᱠᱚ, ᱚᱱᱠᱟ ᱜᱚᱜᱚ ᱠᱚᱦᱚᱸ ᱪᱚᱠᱞᱮᱴ ᱡᱚᱢ ᱥᱟᱱᱟᱭᱮᱫ ᱠᱚᱣᱟ ᱵᱚᱞᱮ, ᱟᱫᱚ ᱚᱱᱟᱛᱮᱧ ᱮᱢᱟ ᱠᱚ ᱠᱟᱱᱟ᱾ ᱦᱮᱸ, ᱦᱚᱸᱜᱼᱚ ᱱᱚᱝᱠᱟ ᱟᱹᱰᱤ ᱛᱟᱹᱯᱤᱥ ᱜᱮᱠᱚ ᱡᱟᱣᱨᱟ ᱠᱟᱱᱟ, ᱟᱹᱰᱤ ᱫᱩᱸᱜᱩᱫ ᱜᱮ, ᱛᱷᱩᱯᱨᱩ ᱪᱷᱩ ᱢᱩᱡ ᱞᱮᱠᱟ ᱜᱮ᱾ ᱢᱳᱵᱟᱭᱤᱞ ᱛᱮ ᱥᱟᱨᱪ ᱠᱚᱨᱛᱮ ᱦᱚᱵᱮ ᱤᱭᱩᱴᱤᱭᱩᱵ ᱨᱮ, LS ᱦᱤᱨᱞᱟᱹ ᱵᱞᱚᱜ᱾ ᱧᱟᱢ ᱢᱮ ᱛᱚᱵᱮ, ᱧᱟᱢ ᱞᱟᱦᱟᱭ ᱢᱮ᱾ ᱢᱟ ᱧᱟᱢ ᱞᱟᱦᱟᱭ ᱢᱮ, ᱧᱟᱢ ᱞᱟᱦᱟᱭ ᱢᱮ᱾ দেখা যাক। 7 নম্বর জার্সি পরিহিত প্লেয়ার। রেফারি লম্বা বাঁশি বাজিয়ে দিয়েছে, কিপার রেডি। গোল! অনায়াসে গোল করে দিয়েছে। প্লেয়ার খুব ভালো হয়। গোল হলো না, আনলাকি, বারে বারে গোল চলে আসছে। ᱛᱚ ᱜᱟᱛᱮ ᱠᱚ, ᱱᱚᱝᱠᱟ ᱟᱨ ᱱᱚᱣᱟ ᱫᱚ ᱨᱮᱰᱤ, ᱯᱞᱮᱭᱟᱨᱥ ᱨᱮᱰᱤ᱾ ᱟᱫᱚ ᱦᱚᱸᱜᱼᱚ ᱱᱚᱝᱠᱟ ᱟᱹᱰᱤ ᱛᱟᱹᱯᱤᱥ ᱜᱮ, ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱯᱷᱟᱭᱱᱟᱞ ᱠᱷᱮᱞᱟᱧ ᱧᱮᱞ ᱦᱚᱪᱚ ᱵᱚᱱᱟ, ᱟᱨ ᱴᱨᱚᱯᱷᱤ ᱠᱚᱠᱚ ᱟᱹᱜᱩᱭᱮᱫᱟ ᱱᱟᱦᱟᱜ ᱟᱹᱰᱤ ᱫᱷᱟᱢᱟᱠᱟ ᱮᱱᱮᱡ ᱥᱮᱨᱮᱧ ᱟᱱᱛᱮ᱾ ᱟᱫᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ᱾ ᱟᱨ ᱧᱮᱧᱮᱞᱤᱭᱟᱹ ᱠᱚᱦᱚᱸ ᱚᱱᱠᱟ ᱟᱹᱰᱤ ᱨᱟᱹᱥᱠᱟᱹ ᱠᱚ ᱞᱟᱸᱫᱟ ᱵᱟᱲᱟᱭᱮᱫᱟ, ᱪᱮᱫ ᱵᱟᱝ ᱠᱚ ᱨᱟᱹᱥᱠᱟᱹᱜ ᱠᱟᱱ ᱮᱱᱛᱮ ᱪᱮᱫᱟᱜ ᱱᱚᱣᱟ ᱠᱷᱟᱱ ᱛᱮ ᱯᱟᱥᱮᱡ ᱠᱚ ᱨᱟᱹᱥᱠᱟᱹᱜ ᱠᱟᱱᱟ ᱮᱱᱛᱮ ᱪᱮᱫᱟᱜ ᱱᱚᱣᱟ ᱫᱚ ᱯᱟᱥᱮᱡ ᱱᱚᱣᱟ 2023 ᱨᱮᱭᱟᱜ ᱢᱩᱪᱟᱹᱫ ᱯᱷᱩᱴᱵᱚᱞ ᱪᱟᱢᱯᱤᱭᱟᱱᱥᱤᱯ ᱠᱟᱱᱟ ᱱᱚᱰᱮ, ᱚᱠᱟ ᱫᱚ ᱛᱮᱦᱮᱧ ᱠᱚ ᱚᱨᱜᱟᱱᱟᱭᱤᱡᱽ ᱠᱟᱜᱼᱟ᱾ চ্যানেলের নাম কি? LS ᱦᱤᱨᱞᱟ ᱵᱞᱚᱜ᱾ আন্তরিক ধন্যবাদ জ্ঞাপন করতেছি। আজকের এই প্রতিযোগিতার বেস্ট গোলকিপারের যে ট্রফি, ওটি ডোনেট করেছেন ফাইলাগুড়ি ভিসিটিসির, 2 নম্বর ফাইলাগুড়ি ভিসিটিসির সদস্য মাননীয় উত্তম সাহা এবং তার সাথে আরও একজন যৌথভাবে ডোনেট করেছেন প্রেমকান্ত। ওনাকেও আমাদের পরিচালনা কমিটির পক্ষ থেকেও উক্ত দুইজন মহাশয়কে আন্তরিক ধন্যবাদ জ্ঞাপন করতেছি। তৎসঙ্গে আজকের এই খেলার খেলোয়াড়, এই সহযোগী পরিচালক হিসাবে যে আছেন দৃষ্টি সোশিয়াল ওয়েলফেয়ার সোসাইটি এনজিও, ওনাদেরকেও পরিচালনা কমিটির পক্ষ থেকে আন্তরিক ধন্যবাদ জ্ঞাপন করতেছি। সকলের সহায় সহযোগিতা এবং গঠনমূলক পরামর্শ দিয়ে আজকের এই প্রতিযোগিতা আমরা এই জায়গায় অনুষ্ঠিত করতে পেরেছি। সকলের সহযোগিতা অবিহনে হয়তো বা এত বড় একটি বৃহৎ প্রতিযোগিতা এই জায়গায় একা পরিচালনা কমিটির পক্ষে অনুষ্ঠিত করা আদৌ সম্ভব হতো না। ᱩᱱᱤ ᱨᱮᱱ ᱫᱟᱫᱟ ᱢᱟᱱ ᱥᱩᱱᱟᱹ ᱢᱟᱨᱟᱱᱰᱤ ᱱᱤᱭᱟᱹ ᱚᱠᱛᱮ ᱨᱮ ᱢᱮᱱᱟᱭᱟ, ᱩᱱᱤᱭᱟᱜ ᱡᱮᱢᱚᱱ ᱵᱚᱱ ᱧᱮᱞᱮᱭᱟ ᱟᱨ ᱩᱱᱤ ᱛᱤᱸᱜᱩ ᱛᱮ ᱩᱯᱨᱩᱢᱮ ᱮᱢᱟ᱾ ᱟᱨ ᱱᱩᱭ ᱥᱚᱢ ᱢᱟᱨᱟᱱᱰᱤ ᱨᱮᱱ ᱚᱲᱟᱜ ᱦᱚᱲ ᱢᱟᱱᱚᱛᱤᱭᱟᱹ ᱢᱟᱭᱟᱨᱟᱱᱤ ᱢᱩᱨᱢᱩ, ᱩᱱᱤ ᱦᱚᱸ ᱱᱚᱣᱟ ᱥᱮᱴᱮᱨ ᱢᱮᱱᱟᱭᱟ, ᱟᱫᱚ ᱛᱤᱸᱜᱩ ᱛᱮ ᱡᱮᱢᱚᱱ ᱩᱱᱤᱭᱟᱜ ᱩᱯᱨᱩᱢᱮ ᱮᱢᱚᱜ ᱛᱮ ᱯᱚᱨᱤᱪᱚᱭ ᱵᱚᱱ ᱦᱟᱛᱟᱣ ᱛᱟᱭᱟ᱾ ᱟᱭᱢᱟ ᱟᱭᱢᱟ ᱡᱚᱦᱟᱨ᱾ ᱟᱨ ᱥᱟᱶᱛᱮ ᱱᱩᱠᱤᱱ ᱨᱮ ᱢᱤᱫ ᱦᱚᱯᱚᱱ ᱮᱨᱟ ᱢᱮᱱᱟᱭᱟ, ᱥᱩᱥᱢᱤᱛᱟ ᱢᱟᱨᱟᱱᱰᱤ, ᱚᱠᱚᱭ ᱫᱚ ᱛᱮᱦᱮᱧ ᱚᱠᱚᱭ ᱧᱩᱛᱩᱢ ᱛᱮ ᱵᱚᱞ ᱮᱱᱮᱡ ᱵᱚᱱ ᱦᱩᱭ ᱦᱚᱪᱚᱭᱮᱫ ᱠᱟᱱ, ᱩᱱᱤ ᱨᱮᱱ ᱵᱷᱤᱛᱤᱨ ᱛᱮ, ᱩᱱᱤ ᱨᱮᱱ ᱰᱨᱟᱭᱵᱷᱟᱨ, ᱯᱟᱨᱥᱚᱱᱟᱞ ᱰᱨᱟᱭᱵᱷᱟᱨ ᱟᱱᱣᱟᱨ ᱦᱩᱥᱮᱱ, ᱩᱱᱤ ᱦᱚᱸ ᱛᱮᱦᱮᱧ ᱱᱚᱰᱮ ᱢᱮᱱᱟᱭᱟ᱾ ᱟᱫᱚ ᱛᱤᱸᱜᱩ ᱛᱮ ᱡᱮᱢᱚᱱ ᱩᱱᱤᱭᱟᱜ ᱩᱯᱨᱩᱢ ᱵᱚᱱ ᱡᱮᱢᱚᱱᱮ ᱮᱢ᱾ আমাৰ আজিৰ এইখন Late Sanjay Marandi Memorial One Day Knockout Football Tournament আমি আয়োজন কৰাত ᱩᱱᱤ ᱥᱚᱸᱜᱮ ᱛᱮ ᱟᱨᱦᱚᱸ ᱟᱵᱚ ᱛᱟᱞᱟᱨᱮ ᱥᱮᱴᱮᱨ ᱢᱮᱱᱟᱭᱟ ᱯᱷᱟᱭᱱᱟᱞ ᱨᱟᱣᱩᱱᱰ ᱥᱩᱡᱤᱛ ᱦᱟᱸᱥᱫᱟ᱾ ᱠᱷᱮᱞᱟ ᱫᱚ ᱦᱤᱥᱠᱚ ᱱᱩᱭ ᱫᱚ ᱥᱟᱥᱟ ᱨᱮᱱ ᱥᱚᱦᱮᱞ FC ᱵᱟᱱᱟᱨ ᱥᱮᱠᱨᱮᱴᱟᱨᱤ ᱠᱟᱱᱟᱭ᱾ ᱟᱫᱚ ᱛᱤᱸᱜᱩ ᱛᱮ ᱱᱤᱭᱟᱹ ᱚᱠᱛᱮ ᱨᱮ ᱡᱮᱢᱚᱱ ᱟᱭᱟᱜ ᱩᱯᱨᱩᱢᱮ ᱮᱢᱚᱜ ᱛᱟᱵᱚᱱᱟ᱾ ᱟᱴᱮᱱᱰ ᱠᱟᱱᱟ ᱟᱨ ᱱᱚᱣᱟ ᱠᱚᱢᱤᱴᱤ ᱨᱮ ᱢᱟᱱᱚᱛᱟᱱ ᱢᱟᱦᱟᱥᱚᱭ ᱠᱚ ᱫᱩᱲᱩᱵ ᱠᱟᱱᱟ᱾ ᱦᱟᱸᱥᱫᱟ ᱢᱚᱦᱟᱥᱚᱭ, ᱟᱭᱢᱟ ᱟᱭᱢᱟ ᱡᱚᱦᱟᱨ᱾ ᱟᱞᱮ ᱠᱚᱢᱤᱴᱤ ᱥᱮᱫ ᱠᱷᱚᱱ ᱞᱮ ᱮᱢᱟᱢ ᱠᱟᱱᱟ᱾ ᱮᱱᱛᱮ ᱟᱹᱰᱤ ᱫᱟᱢᱟᱱᱟᱜ ᱥᱚᱢᱚᱭ ᱨᱟᱱᱟᱨᱥ ᱟᱯ ᱴᱨᱚᱯᱷᱤ ᱦᱟᱛᱟᱣ ᱠᱟᱛᱮ ᱨᱮᱦᱚᱸ ᱱᱚᱰᱮ ᱱᱚᱣᱟ ᱵᱚᱞ ᱮᱱᱮᱡ ᱦᱮᱯᱨᱟᱣ ᱨᱮᱢ ᱥᱮᱴᱮᱨᱮᱱ ᱧᱩᱛᱩᱢ ᱛᱮ᱾ ᱥᱚᱨᱤ, ᱥᱚᱨᱤ᱾ ᱟᱯᱮ ᱦᱚᱸ? ᱦᱳᱭ᱾ ᱠᱷᱮᱞᱟᱨ ᱯᱷᱚᱞᱟᱯᱷᱚᱞ᱾ ᱛᱚ ᱜᱟᱛᱮ ᱠᱚ, ᱱᱚᱣᱟ ᱠᱷᱮᱞᱟ ᱨᱮ ᱚᱠᱟᱴᱟᱜ ᱛᱟᱦᱮᱸ ᱠᱟᱱᱟ, কে আজকে ᱟᱨ বিজয়ী দল হিসেবে ᱢᱚᱝᱜᱽᱨᱟ FC ᱛᱟᱞᱟᱨᱮ ᱱᱩᱠᱩ ᱵᱟᱱᱟᱨ ᱫᱚᱞ ᱨᱮᱱ ᱠᱷᱮᱞᱳᱰᱤᱭᱟᱹ ᱵᱚᱱ ᱧᱮᱞ ᱫᱟᱲᱮᱭᱟᱠᱚ ᱠᱟᱱᱟ᱾ ᱵᱟᱱᱟᱨ ᱫᱚᱞ ᱨᱮᱱ ᱠᱷᱮᱞᱳᱰᱤᱭᱟᱹ ᱱᱚᱣᱟ ᱠᱷᱮᱞᱟ ᱨᱮ ᱰᱨᱚ ᱠᱚ ᱛᱟᱦᱮᱸᱭᱮᱱᱟ, 0-0᱾ ᱢᱮᱱᱠᱷᱟᱱ ᱱᱤᱛᱚᱜ ᱫᱚ ᱴᱨᱟᱭ ᱵᱨᱮᱠᱟᱨ ᱦᱚᱛᱮ ᱛᱮ ᱩᱱᱠᱩᱣᱟᱜ ᱯᱷᱚᱞᱟᱯᱷᱚᱞ ᱫᱚ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱫᱚ ᱪᱮᱫ ᱞᱮᱠᱟ ᱟᱹᱰᱤ ᱫᱷᱟᱢᱟᱠᱟ ᱪᱟᱞᱟᱜ ᱠᱟᱱᱟ, ᱴᱷᱤᱠ ᱚᱱᱠᱟ ᱜᱮ ᱟᱵᱚᱨᱮᱱ ᱯᱮᱲᱟ ᱠᱚᱦᱚᱸ ᱠᱚ ᱦᱤᱡᱩᱜ ᱠᱟᱱᱟ᱾ ᱟᱨ ᱚᱱᱠᱟ ᱞᱮᱠᱟᱨᱮ ᱟᱵᱚ ᱛᱟᱞᱟᱨᱮ ᱟᱵᱚᱨᱮᱱ ᱢᱟᱨᱟᱝ ᱯᱮᱲᱟ ᱞᱮᱠᱟᱛᱮ ᱚᱠᱚᱭ ᱱᱮᱣᱛᱟ ᱦᱚᱪᱚ ᱟᱠᱟᱱ, ᱩᱱᱤ ᱫᱚ ᱵᱟᱭ ᱦᱮᱡ ᱫᱟᱲᱮᱭᱟᱜ ᱛᱮ, ᱩᱱᱤ ᱢᱤᱫᱴᱮᱱ ᱯᱨᱚᱛᱤᱱᱤᱫᱷᱤ ᱥᱮ ᱩᱱᱤ ᱢᱤᱫᱴᱮᱱ ᱠᱩᱞᱤ ᱠᱟᱱᱟ ᱢᱟᱨᱟᱝ ᱯᱮᱲᱟ, ᱚᱱᱟ ᱡᱮᱢᱚᱱ ᱡᱚᱢᱟᱜ ᱦᱩᱭᱩᱜᱼᱟ ᱢᱮᱱ ᱠᱟᱛᱮ ᱟᱥ ᱵᱚᱱ ᱫᱚᱦᱚᱭᱮᱫ ᱠᱟᱱᱟ᱾ সোহেল FC 1 গোলে এগিয়ে থাকলো। প্রথম কিক গোলে রূপান্তর হয়েছে, দ্বিতীয় কিক প্রথম কিক নিতে যাচ্ছে মংরা এফসি। দেখা যাক গোলে রূপান্তর করতে পারে কিনা। গোল! খুব সুন্দর গোল করেছে। 1-1। সোহেল এফসি 1, মংরা এফসি 1। ᱱᱟᱯᱟᱭ ᱜᱮᱭᱟᱢ ᱯᱟᱥᱮ? ᱦᱮᱸ, ᱱᱟᱯᱟᱭ ᱜᱮ᱾ ᱱᱟᱯᱟᱭ ᱜᱮ? ᱛᱚᱵᱮ ᱛᱤᱱᱟᱹᱜ ᱥᱟᱺᱜᱤᱧ ᱠᱷᱚᱱ ᱮᱢ ᱦᱮᱡ ᱠᱟᱱᱟ? ᱟᱹᱰᱤ ᱥᱟᱺᱜᱤᱧ᱾ ᱟᱹᱰᱤ ᱥᱟᱺᱜᱤᱧ? ᱦᱮᱸ᱾ ᱦᱮᱸ᱾ ᱮᱱᱦᱚᱸ ᱛᱤᱱᱟᱹᱜ ᱥᱟᱺᱜᱤᱧ? ᱦᱮᱸ, ᱱᱤᱭᱟᱹ ᱪᱮᱫ ᱠᱚ ᱛᱟᱲᱟᱢ ᱛᱮ? ᱵᱮᱝᱜᱚᱞ᱾ ᱵᱮᱝᱜᱚᱞ ᱠᱷᱚᱱ? ᱵᱟᱯ ᱨᱮ, ᱛᱟᱲᱟᱢ ᱛᱮ? ᱜᱟᱹᱰᱤ ᱛᱮ᱾ ᱜᱟᱹᱰᱤ ᱛᱮ᱾ ᱚ ᱦᱚ ᱦᱚ᱾ ᱛᱚᱵᱮ ᱯᱷᱩᱴᱵᱚᱞ ᱠᱷᱮᱞᱟ ᱫᱚ ᱟᱹᱰᱤ ᱠᱟᱡᱟᱠ ᱯᱟᱥᱮᱢ ᱠᱩᱥᱤᱭᱟᱜᱼᱟ ᱥᱮ? ᱦᱮᱸ, ᱦᱮᱸ, ᱦᱮᱸ᱾ ᱦᱮᱸ᱾ ᱥᱮᱫᱟᱭ ᱠᱩᱲᱤ ᱨᱮᱢ ᱠᱷᱮᱞᱟ ᱵᱟᱲᱟ ᱞᱮᱫᱟ ᱥᱮ ᱪᱮᱫ? ᱦᱮᱸ, ᱦᱮᱸ᱾ ᱠᱷᱮᱞᱟ᱾ ᱠᱷᱮᱞᱟ? ᱜᱳᱞ ᱵᱟᱲᱟ ᱟᱠᱟᱫ ᱜᱮᱭᱟᱢ? ᱜᱳᱞ᱾ ᱜᱳᱞ? ᱚ, ᱟᱪᱪᱷᱟ, ᱟᱪᱪᱷᱟ᱾ ᱟᱫᱚ ᱢᱟᱥᱮ ᱛᱚᱵᱮ ᱞᱟᱹᱭ ᱢᱮ, ᱢᱤᱫᱴᱮᱡ ᱴᱤᱢ ᱠᱷᱚᱱ ᱛᱤᱱᱟᱹᱜ ᱡᱚᱱ ᱯᱞᱮᱭᱟᱨ ᱠᱚ ᱠᱷᱮᱞᱟᱭᱟ? ᱛᱩᱨᱟᱹ ᱱᱤᱛᱚᱜ ᱫᱚ ᱛᱷᱚᱲᱟ ᱜᱟᱱᱤᱧ ᱤᱭᱟᱹ ᱧᱚᱜ ᱠᱟᱱᱟ, ᱦᱤᱲᱤᱧ ᱧᱚᱜ ᱠᱟᱜ, ᱪᱤᱠᱟᱹ ᱵᱟᱝ ᱚᱱᱟ ᱤᱭᱟᱹ ᱥᱮᱱᱴᱟᱨ ᱵᱟᱝ ᱪᱟᱞᱟᱜ ᱠᱟᱱᱟ᱾ ᱚ, ᱫᱟᱲᱮᱭᱟᱜ ᱠᱟᱱᱟ ᱵᱚᱱ, ᱱᱚᱣᱟ ᱫᱚ ᱯᱷᱟᱭᱱᱟᱞ ᱨᱟᱣᱩᱱᱰ ᱨᱮ ᱴᱨᱟᱭᱵᱨᱮᱠᱟᱨ ᱠᱤᱠ ᱪᱟᱞᱟᱜ ᱠᱟᱱᱟ, ᱥᱳᱦᱮᱞ ᱮᱯᱷᱥᱤ ᱵᱷᱟᱨᱥᱮᱥ ᱢᱚᱝᱨᱟ ᱮᱯᱷᱥᱤ᱾ ᱱᱩᱠᱩ ᱛᱟᱞᱟᱨᱮ ᱱᱚᱜᱼᱚᱭ ᱴᱨᱟᱭᱵᱨᱮᱠᱟᱨ ᱠᱤᱠ ᱪᱟᱞᱟᱜ ᱠᱟᱱᱟ ᱟᱨ ᱧᱮᱞ ᱟᱵᱚᱱ ᱱᱩᱠᱩᱣᱟᱜ ᱯᱷᱟᱭᱱᱟᱞ ᱨᱟᱣᱩᱱᱰ ᱨᱮ ᱴᱨᱟᱭᱵᱨᱮᱠᱟᱨ ᱠᱤᱠ ᱨᱮ ᱚᱠᱚᱭ ᱠᱚ ᱞᱟᱦᱟᱜ ᱠᱟᱱᱟ, ᱢᱮᱛᱟᱜ ᱢᱮ ᱚᱠᱚᱭ ᱣᱤᱱᱟᱨᱥ ᱴᱤᱢ ᱠᱚ ᱦᱩᱭᱩᱜ ᱠᱟᱱᱟ᱾ ᱢᱚᱝᱨᱟ᱾ ᱦᱳᱭ᱾ ᱥᱮᱵᱷ, ᱥᱮᱵᱷ, ᱥᱮᱵᱷ᱾ ᱢᱟᱥᱮ ᱞᱟᱹᱭ ᱢᱮ, ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱮᱢ ᱠᱩᱥᱤᱜᱼᱟ, ᱢᱚᱝᱨᱟ ᱮᱯᱷᱥᱤ ᱥᱮ ᱥᱳᱦᱮᱞ ᱮᱯᱷᱥᱤ? ᱢᱚᱝᱨᱟ ᱮᱯᱷᱥᱤ ᱡᱤᱛᱟᱹᱣ᱾ ᱪᱮᱫᱟᱜ ᱢᱚᱝᱨᱟ ᱮᱯᱷᱥᱤ ᱫᱚ? ᱛᱟᱨ ᱢᱟᱱᱮ ᱩᱱᱠᱩ ᱵᱮᱝᱜᱚᱞ ᱨᱮᱱ ᱠᱟᱱᱟ ᱠᱚ, ᱚᱱᱟ ᱤᱭᱟᱹᱛᱮ᱾ ᱵᱟᱱᱟᱨ ᱫᱚᱞ ᱜᱮ ᱪᱮ ᱠᱚ ᱵᱮᱝᱜᱚᱞ ᱨᱮᱱ ᱠᱟᱱ? ᱵᱟᱱᱟᱨ ᱨᱮᱱ, ᱱᱩᱠᱩᱴᱟᱜ ᱫᱚ ᱵᱟᱝ, ᱦᱟᱹᱱᱠᱩᱴᱟᱜ᱾ ᱱᱩᱠᱩᱴᱟᱜ ᱫᱚ ᱟᱵᱚ ᱦᱚᱲ ᱠᱟᱱᱟ ᱠᱚ, ᱚᱱᱟᱛᱮ᱾ ᱚ, ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱟᱵᱚ ᱦᱚᱲ ᱠᱟᱱᱟ ᱠᱚ, ᱚᱱᱟᱛᱮ ᱟᱞᱮ ᱚ, ᱟᱪᱪᱷᱟ, ᱟᱪᱪᱷᱟ᱾ ᱦᱚᱲ᱾ ᱦᱮᱸ, ᱚᱱᱟ ᱤᱭᱟᱹᱛᱮ ᱟᱞᱮ ᱦᱚᱲ ᱞᱮ ᱥᱟᱯᱳᱨᱴ ᱠᱟᱜᱼᱟ᱾ ᱢᱚᱝᱨᱟ ᱮᱯᱷᱥᱤ ᱠᱟᱱᱟ ᱠᱚ, ᱚᱱᱟᱛᱮ ᱟᱞᱮ ᱫᱚ ᱞᱮ ᱥᱟᱯᱳᱨᱴ ᱠᱟᱜᱼᱟ, ᱦᱚᱲ ᱠᱟᱱᱟ ᱠᱚ᱾ ᱦᱮᱸ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱴᱨᱟᱭᱵᱨᱮᱠᱟᱨ ᱠᱤᱠ᱾ Goal, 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 goal. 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 দেখা যাক কি হয়। মীমাংসা, 9-8। ᱛᱚ ᱜᱟᱛᱮ ᱠᱚ, ᱛᱮᱦᱮᱧᱟᱜ ᱱᱚᱣᱟ ᱠᱷᱮᱞᱟ ᱨᱮ ᱟᱹᱰᱤ ᱫᱷᱟᱢᱟᱠᱟ ᱜᱮ ᱦᱩᱭᱱᱟ᱾ ᱴᱨᱟᱭ ᱵᱨᱮᱠᱟᱨ ᱛᱮ ᱛᱮᱦᱮᱧᱟᱜ ᱯᱷᱟᱭᱱᱟᱞ ᱨᱮᱭᱟᱜ ᱨᱮᱡᱟᱞᱴ ᱵᱚᱱ ᱧᱟᱢ ᱠᱮᱫᱟ᱾ ᱟᱨ ᱱᱚᱣᱟ ᱴᱨᱟᱭ ᱵᱨᱮᱠᱟᱨ ᱛᱮ ᱛᱮᱦᱮᱧᱟᱜ ᱱᱚᱣᱟ ᱠᱷᱮᱞᱟ ᱨᱮ ᱥᱳᱦᱮᱞ ᱮᱯᱷᱥᱤ ᱫᱚ ᱣᱤᱱᱟᱨᱥ ᱴᱨᱚᱯᱷᱤ ᱠᱚ ᱧᱟᱢᱟ ᱟᱨ ᱢᱚᱝᱜᱽᱨᱟ ᱮᱯᱷᱥᱤ ᱫᱚ ᱨᱟᱱᱟᱨᱥ ᱟᱯ ᱴᱤᱢ ᱠᱚ ᱦᱩᱭᱱᱟ᱾